ᱛᱤᱧ ᱵᱤᱛᱤᱧ ᱠᱩᱞᱦᱤ ᱫᱷᱩᱲᱤ᱾ ᱛᱤᱦᱤᱧ ᱫᱚ ᱯᱷᱨᱮᱱᱰᱥ, ᱟᱨ ᱢᱤᱫᱴᱮᱡ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱠᱟᱱᱟ᱾ ᱟᱨ ᱚᱱᱟ ᱱᱟᱣᱟ ᱵᱷᱤᱰᱤᱭᱳ ᱨᱮᱫᱚ ᱚᱠᱚᱭᱴᱟᱜ ᱦᱤᱨᱳ ᱟᱨ ᱦᱤᱨᱳᱭᱤᱱ ᱠᱤᱱ ᱠᱟᱹᱢᱤ ᱠᱟᱫᱟ ᱟᱨ ᱚᱠᱚᱭᱴᱟᱜ ᱥᱤᱝᱜᱟᱨ ᱠᱤᱱ ᱥᱮᱨᱮᱧ ᱠᱟᱫᱟ, ᱛᱚᱵᱮ ᱫᱮᱞᱟ ᱚᱱᱟ ᱵᱷᱤᱰᱤᱭᱳ ᱛᱷᱚᱲᱟ ᱜᱟᱱ ᱵᱚᱱ ᱧᱮᱞ ᱠᱟᱜ ᱞᱮᱜᱮ᱾ ᱛᱚ ᱯᱷᱨᱮᱱᱰᱥ, ᱱᱚᱣᱟ ᱞᱟᱦᱟᱨᱮ ᱟᱯᱮ ᱴᱷᱮᱱ ᱛᱷᱚᱲᱟ ᱜᱟᱱ ᱨᱤᱠᱩᱭᱮᱥᱴ ᱢᱮᱱᱟᱜᱼᱟ ᱡᱮ ᱟᱯᱮ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱪᱮᱫᱟᱜ ᱛᱮ ᱤᱧ ᱱᱚᱝᱠᱟ ᱜᱮ ᱱᱟᱣᱟ ᱱᱟᱣᱟ ᱵᱷᱤᱰᱤᱭᱳᱧ ᱵᱮᱱᱟᱣ ᱞᱮᱠᱷᱟᱱ ᱡᱚᱛᱚ ᱠᱷᱚᱱ ᱞᱟᱦᱟᱨᱮ ᱟᱯᱮ ᱯᱮ ᱧᱟᱢᱟ᱾ ᱛᱚ ᱫᱮᱞᱟ ᱚᱱᱟ ᱵᱷᱤᱰᱤᱭᱳ ᱛᱷᱚᱲᱟ ᱜᱟᱱ ᱵᱚᱱ ᱧᱮᱞ ᱠᱟᱜ ᱞᱮᱜᱮ᱾ ᱛᱟᱞᱟ ᱨᱮᱵᱮᱫ ᱢᱮᱱᱟᱜ ᱵᱤᱛᱤᱧ ᱵᱤᱛᱤᱧ ᱠᱩᱞᱦᱤ ᱫᱷᱩᱲᱤ, ᱢᱚᱱᱮ ᱛᱟᱞᱟ ᱨᱮᱵᱮᱫ ᱢᱮᱱᱟᱜ ᱜᱩᱱᱛᱩ ᱜᱩᱛᱩ ᱜᱟᱛᱮ ᱛᱟᱦᱮᱱ ᱠᱩᱞᱦᱤ ᱛᱟᱞᱟ, ᱱᱟᱥᱮ ᱪᱩᱵᱟᱹᱜ ᱨᱮᱜᱮ ᱜᱟᱛᱮ ᱢᱮᱫᱟ ᱡᱚᱨᱚᱭᱮᱱ᱾ ᱚ ᱫᱩᱞᱟᱹᱲ ᱜᱟᱛᱮ ᱜᱩᱱᱛᱩ ᱜᱩᱛᱩ ᱡᱤ ᱜᱟᱛᱮ ᱛᱟᱦᱮᱱ ᱠᱩᱞᱦᱤ ᱛᱟᱞᱟ, ᱱᱟᱥᱮ ᱪᱩᱵᱟᱹᱜ ᱨᱮᱜᱮ ᱜᱟᱛᱮ ᱢᱮᱫᱟ ᱡᱚᱨᱚᱭᱮᱱ᱾ ᱤᱛᱤᱧ ᱵᱤᱛᱤᱧ ᱠᱩᱞᱦᱤ ᱫᱷᱩᱲᱤ ᱢᱚᱱᱮ ᱛᱟᱞᱟ ᱨᱮᱵᱮᱫ ᱢᱮᱱᱟᱜ᱾ ᱤᱛᱤᱧ ᱵᱤᱛᱤᱧ ᱠᱩᱞᱦᱤ ᱫᱷᱩᱲᱤ ᱢᱚᱱᱮ ᱛᱟᱞᱟ ᱨᱮᱵᱮᱫ ᱢᱮᱱᱟᱜ᱾ ᱛᱚᱵᱮ ᱯᱷᱨᱮᱱᱰᱥ, ᱱᱚᱜᱼᱚᱭ ᱵᱚᱱ ᱧᱮᱞ ᱠᱮᱫ ᱱᱚᱣᱟ ᱵᱷᱤᱰᱤᱭᱳ ᱟᱹᱰᱤ ᱢᱚᱡᱽ, ᱟᱹᱰᱤ ᱪᱚᱨᱚᱠ᱾ ᱟᱨ ᱱᱚᱣᱟ 2020 ᱨᱮᱭᱟᱜ ᱱᱚᱣᱟ ᱥᱚᱦᱨᱟᱭ ᱯᱚᱨᱚᱵᱽ ᱫᱚ ᱥᱮᱨᱮᱧ ᱟᱹᱰᱤ ᱢᱚᱡᱽ ᱠᱚ ᱵᱮᱱᱟᱣ ᱟᱠᱟᱫᱟ᱾ ᱟᱨ ᱱᱚᱣᱟ ᱨᱮᱱᱟᱜ ᱚᱠᱚᱭ ᱫᱚᱭ ᱥᱮᱨᱮᱧ ᱟᱠᱟᱫ, ᱚᱠᱚᱭ ᱫᱚ ᱠᱚᱲᱟ ᱛᱮ ᱥᱮᱨᱮᱧ ᱟᱠᱟᱫ, ᱩᱱᱤᱭᱟᱜ ᱧᱩᱛᱩᱢ ᱫᱚ ᱦᱩᱭᱩᱜ ᱠᱟᱱᱟ ᱨᱟᱡᱩ ᱥᱚᱨᱮᱱ᱾ ᱟᱨ ᱚᱠᱚᱭ ᱫᱚ ᱞᱤᱴᱷᱩᱨ ᱟᱲᱟᱝ ᱛᱮ ᱥᱮᱨᱮᱧ ᱟᱠᱟᱫ, ᱚᱠᱚᱭ ᱫᱚ ᱠᱩᱦᱩ ᱪᱮᱬᱮ ᱟᱲᱟᱝ ᱞᱮᱠᱟᱭ ᱮᱢ ᱟᱠᱟᱫ, ᱚᱠᱚᱭ ᱫᱚ ᱠᱩᱲᱤ ᱛᱮ, ᱩᱱᱤᱭᱟᱜ ᱧᱩᱛᱩᱢ ᱫᱚ ᱦᱩᱭᱩᱜ ᱠᱟᱱᱟ ᱫᱷᱟᱹᱱᱤ ᱢᱟᱨᱟᱱᱰᱤ᱾ ᱟᱫᱚ ᱯᱷᱨᱮᱱᱰᱥ, ᱱᱚᱜᱼᱚᱭ ᱵᱚᱱ ᱧᱮᱞ ᱠᱮᱫ, ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱡ ᱫᱚ ᱞᱟᱭᱤᱠ ᱯᱮ, ᱪᱮᱫᱟᱜ ᱛᱮ ᱟᱯᱮ ᱯᱮ ᱞᱟᱭᱤᱠ ᱞᱮᱠᱷᱟᱡ ᱥᱮ ᱯᱮ ᱠᱚᱢᱮᱱᱴ ᱞᱮᱠᱷᱟᱡ ᱤᱧ ᱡᱤᱣᱤ ᱨᱮ ᱢᱚᱡᱽ ᱤᱧ ᱟᱹᱭᱠᱟᱹᱣᱟ᱾ ᱟᱨᱦᱚᱸ ᱱᱚᱝᱠᱟ ᱜᱮ ᱤᱧ ᱡᱮᱢᱚᱱ ᱟᱯᱮ ᱠᱚ ᱥᱟᱢᱟᱝ ᱨᱮ ᱱᱟᱣᱟ ᱱᱟᱣᱟ ᱵᱷᱤᱰᱤᱭᱳ ᱨᱮᱭᱟᱜ ᱰᱤᱴᱮᱞᱥ ᱤᱧ ᱞᱟᱹᱭ ᱟᱯᱮ᱾ ᱛᱚᱵᱮ ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ ᱟᱯᱮ ᱥᱟᱱᱟᱢ ᱠᱚ, ᱠᱩᱲᱤ ᱠᱚᱲᱟ ᱠᱚ, ᱜᱤᱫᱽᱨᱟᱹ ᱠᱚ, ᱯᱤᱫᱟᱹᱨ ᱠᱚ᱾ ᱛᱚᱵᱮ ᱢᱟ ᱟᱯᱮ ᱥᱟᱱᱟᱢ ᱠᱚ ᱡᱚᱦᱟᱨ᱾